ᱟᱨ ᱟᱵᱚᱨᱮᱱ ᱢᱟᱹᱡᱷᱤ ᱵᱟᱵᱟ ᱠᱚᱫᱚ ᱨᱚᱵᱚᱨ ᱥᱴᱟᱢᱯ ᱠᱚ ᱵᱮᱱᱟᱜ ᱠᱟᱱᱟ, ᱛᱟᱹᱨᱩᱵ ᱪᱷᱟᱯ ᱵᱟᱞᱟ ᱠᱟᱱᱟ ᱠᱚ᱾ ᱢᱟᱹᱡᱷᱤ, ᱯᱟᱨᱟᱱᱤᱠ, ᱱᱟᱭᱠᱮ, ᱡᱚᱜᱽ ᱢᱟᱹᱡᱷᱤ, ᱜᱚᱰᱮᱛ, ᱚᱱᱟ ᱯᱩᱱᱭᱟᱹ ᱛᱟᱹᱨᱩᱵ ᱟᱠᱚ ᱞᱮᱴᱚᱨ ᱯᱮᱰ ᱨᱮᱠᱚ ᱵᱮᱵᱚᱦᱟᱨ ᱫᱟᱲᱮᱭᱟᱜᱼᱟ ᱦᱩᱱᱟᱹᱝ᱾ ᱠᱤᱱᱛᱩ ᱟᱵᱚᱨᱮᱱ ᱢᱟᱹᱡᱷᱤ ᱠᱚ ᱪᱮᱫ ᱞᱮᱠᱟ ᱵᱚᱱ ᱵᱮᱱᱟᱜ ᱠᱟᱱᱟ? ᱚᱠᱚᱭ ᱫᱩᱸᱫᱷᱟᱹ ᱫᱩᱸᱫᱷᱟᱹ ᱥᱚᱨᱯᱚᱧᱪ ᱮ ᱢᱮᱛᱟᱫ ᱢᱮ, ᱚᱱᱟ ᱛᱮᱦᱚᱸᱢ ᱢᱟᱱᱟᱣ ᱠᱟᱱᱟ᱾ ᱚᱠᱚᱭ ᱢᱤᱫᱴᱟᱝ ᱛᱷᱚᱝᱜᱽᱞᱚ ᱛᱷᱚᱝᱜᱽᱞᱚ ᱣᱟᱨᱰ ᱢᱮᱢᱵᱚᱨ ᱠᱤᱝᱵᱟ ᱢᱤᱫᱴᱟᱝ ᱵᱤᱰᱤᱳ ᱛᱟᱹᱱᱤᱡ, ᱵᱤᱰᱤᱳ ᱚᱯᱷᱤᱥ ᱠᱷᱚᱱ ᱢᱤᱫᱴᱟᱝ ᱦᱮᱡ ᱟᱠᱟᱱᱟ, ᱩᱱᱤᱭᱟᱜ ᱠᱟᱛᱷᱟ ᱦᱚᱸᱢ ᱢᱟᱱᱟᱣᱮᱫ ᱜᱮᱭᱟ᱾ ᱟᱨᱮ ᱵᱷᱟᱹᱭ, ᱟᱢ ᱫᱚ ᱢᱟᱹᱡᱷᱤ ᱠᱟᱱᱟ, ᱡᱩᱜᱽ ᱡᱟᱯᱟᱜ ᱠᱷᱚᱱ ᱢᱮᱱᱟᱢᱟ᱾ ᱮᱠᱷᱚᱱ ᱛᱟᱢᱤᱞᱱᱟᱰᱩ ᱥᱮᱫ ᱠᱷᱚᱱ ᱟᱨ ᱜᱩᱢᱛᱮ ᱟᱹᱛᱩ ᱵᱟᱦᱮᱨ ᱨᱮ ᱫᱚ ᱱᱚᱝᱠᱟ ᱱᱚᱝᱠᱟ ᱵᱟᱲᱟᱛᱮ ᱵᱟᱨᱚᱢ ᱵᱟᱡᱟᱣ ᱮᱱᱟ ᱛᱟᱭᱚᱢ ᱫᱚ᱾ ᱛᱚ ᱱᱚᱜᱼᱚ ᱱᱟ ᱦᱩᱭᱩᱜ ᱠᱟᱱᱟ ᱟᱵᱚ ᱥᱚᱢᱚᱥᱥᱟ᱾ ᱱᱚᱜᱼᱚ ᱱᱟ ᱥᱚᱢᱚᱥᱥᱟ ᱠᱚ ᱧᱟᱢ ᱠᱟᱛᱮ ᱪᱮᱫ ᱞᱮᱠᱟᱨᱮ ᱱᱚᱣᱟ ᱵᱚᱱ ᱥᱚᱢᱟᱫᱷᱟᱱᱟ, ᱱᱚᱜᱼᱚ ᱱᱟ ᱠᱚ ᱟᱵᱚ ᱠᱟᱹᱢᱤ ᱨᱮᱱᱟᱜ ᱠᱟᱛᱷᱟ ᱠᱟᱱᱟ᱾ ᱠᱚᱢ ᱥᱮ ᱠᱚᱢ ᱚᱞᱚᱜ ᱯᱟᱲᱦᱟᱣ ᱞᱟᱹᱜᱤᱫ ᱮᱠ ᱨᱮ ᱢᱤᱫ ᱫᱤᱱ ᱵᱚᱱ ᱜᱟᱞᱢᱟᱨᱟᱣᱟ᱾ ᱯᱩᱭᱞᱩ ᱫᱷᱟᱯ ᱨᱮᱫᱚ ᱵᱚᱱ ᱜᱟᱱᱟ ᱟᱹᱛᱩ ᱠᱮᱴᱮᱡᱚᱜᱼᱟ, ᱯᱩᱭᱥᱟᱹ 50 ᱴᱟᱠᱟ ᱠᱟᱛᱮ ᱵᱚᱱ ᱠᱟᱴᱷᱟᱭᱟ, ᱮᱥ ᱮᱭᱤᱪ ᱡᱤ ᱜᱨᱩᱯ ᱡᱟᱦᱟᱸ ᱞᱮᱠᱟ ᱠᱚ ᱤᱭᱟᱹ ᱠᱮᱜᱼᱟ ᱪᱮ ᱵᱟᱝ, ᱚᱱᱟᱢ ᱠᱟᱴᱷᱟ ᱠᱮᱜᱼᱟ, ᱡᱚᱢᱟ ᱠᱮᱜᱼᱟᱢ ᱢᱤᱫᱴᱷᱮᱱ ᱢᱟᱹᱡᱷᱤ ᱰᱷᱚᱞᱟ ᱨᱮ᱾ ᱱᱚᱣᱟ ᱫᱚ ᱥᱚᱢᱟᱡᱽ ᱞᱟᱦᱟ ᱞᱟᱹᱜᱤᱫ, ᱡᱟᱦᱟᱸᱭ ᱟᱹᱛᱩ ᱥᱩᱨ ᱨᱮᱱ ᱡᱟᱦᱟᱸᱭ ᱢᱟᱹᱡᱷᱤ ᱠᱚᱠᱚ ᱜᱚᱲᱚ ᱜᱚᱯᱚᱲᱚ ᱠᱚ ᱢᱮᱱᱟᱜᱼᱟ ᱪᱮ, ᱩᱱ ᱡᱚᱦᱚᱜ ᱫᱮᱞᱟ ᱢᱟᱹᱡᱷᱤ ᱵᱟᱵᱟ, ᱱᱚᱣᱟ ᱜᱮ ᱢᱟᱹᱡᱷᱤ ᱢᱚᱬᱮ ᱦᱚᱲ ᱠᱚ ᱟᱞᱮ ᱜᱚᱲᱚ ᱧᱚᱜ ᱟᱞᱮ ᱯᱮ, ᱮᱱᱠᱷᱟᱱ ᱩᱱᱠᱩ ᱵᱚᱱ ᱜᱚᱲᱚ ᱟᱠᱚᱣᱟ᱾ ᱟᱠᱚ ᱡᱚᱠᱷᱚᱱ ᱱᱟᱜ ᱠᱚ ᱥᱚᱢᱚᱭ ᱨᱮ ᱟᱵᱚ ᱦᱟᱸᱜ ᱵᱚᱱ ᱚᱥᱩᱵᱤᱫᱷᱟᱜᱼᱟ, ᱢᱟᱱᱮ ᱨᱟᱞᱤ ᱪᱟᱞᱟᱜ ᱡᱚᱦᱚᱜ ᱠᱚ, ᱵᱟᱠᱷᱟᱱ ᱰᱟᱦᱟᱨ ᱵᱚᱱ ᱮᱥᱮᱫᱟ, ᱵᱟᱠᱷᱟᱱ ᱠᱚᱞᱮᱠᱴᱚᱨ ᱴᱷᱮᱱ ᱵᱚᱱ ᱪᱟᱞᱟᱜᱼᱟ, ᱵᱤᱰᱤᱳ ᱴᱷᱮᱱ ᱵᱚᱱ ᱪᱟᱞᱟᱜᱼᱟ᱾ ᱱᱚᱜᱼᱚ ᱱᱟ ᱠᱚ ᱞᱟᱹᱜᱤᱫ ᱟᱵᱚ ᱫᱚᱵᱚᱱ ᱥᱟᱯᱲᱟᱜ ᱢᱟ᱾ ᱟᱨ ᱟᱵᱚᱨᱮᱱ ᱜᱤᱫᱽᱨᱟᱹ ᱪᱮᱫ ᱞᱮᱠᱟ ᱱᱮᱥ ᱡᱟᱦᱟᱸ ᱛᱤᱱᱟᱹᱜ ᱜᱮ ᱦᱚᱞᱟ ᱢᱟᱦᱫᱮᱨ ᱨᱮ ᱥᱤᱠᱠᱷᱟ ᱵᱚᱨᱥᱚ ᱮᱦᱚᱵ ᱮᱱᱟ ᱥᱠᱩᱞ ᱠᱚᱞᱮᱡᱽ ᱠᱚᱨᱮ, ᱥᱠᱩᱞ ᱠᱚᱨᱮ, ᱠᱚᱞᱮᱡᱽ ᱨᱮᱱᱟᱜ ᱫᱚ ᱟᱹᱣᱨᱤᱭᱟᱜᱼᱟ᱾ ᱚᱠᱚᱭ ᱜᱤᱫᱽᱨᱟᱹ ᱠᱚ ᱵᱟᱠᱚ ᱚᱞ ᱫᱟᱲᱮᱭᱟᱜ ᱠᱟᱱᱟ, ᱟᱨ ᱚᱠᱚᱭ ᱜᱤᱫᱽᱨᱟᱹ ᱠᱚ ᱚᱞᱚᱜ ᱠᱚ ᱡᱩᱫᱤ ᱵᱟᱠᱚ ᱜᱟᱱᱮᱜᱼᱟ, ᱟᱨ ᱪᱮᱫ ᱞᱮᱠᱟᱨᱮ ᱩᱱᱠᱩ ᱥᱠᱩᱞ ᱵᱚᱱ ᱤᱫᱤ ᱠᱚᱣᱟ? ᱱᱚᱪᱮᱛ ᱟᱠᱚ ᱥᱠᱩᱞ ᱫᱚ ᱱᱤᱦᱟᱹᱛ ᱢᱮᱱᱰᱮᱴᱚᱨᱤ ᱜᱮ᱾ ᱱᱮᱛᱟᱨ 14 ᱵᱚᱨᱥᱚ ᱫᱷᱟᱹᱵᱤᱡ ᱫᱚ ᱚᱞ ᱫᱚ ᱡᱟᱦᱟᱸᱭ ᱟᱭᱳᱼᱵᱟᱵᱟ ᱜᱮ ᱜᱤᱫᱽᱨᱟᱹ ᱫᱚᱢ ᱚᱞ ᱦᱚᱪᱚ ᱠᱚᱜᱮᱭᱟ, ᱱᱚᱣᱟ ᱫᱚ ᱵᱟᱫᱽᱫᱷᱚ ᱛᱮᱜᱮ᱾ ᱵᱟᱠᱷᱟᱱ ᱩᱱᱤ ᱜᱤᱫᱽᱨᱟᱹ ᱡᱩᱫᱤ ᱥᱮᱭᱟᱱ ᱜᱮᱭᱟ, ᱠᱮᱥ ᱟᱠᱟᱫ ᱢᱮᱠᱷᱟᱱ ᱟᱢ ᱢᱟᱢᱚ ᱚᱲᱟᱜ ᱮᱢ ᱪᱟᱞᱟᱜᱼᱟ᱾ ᱛᱚ ᱱᱚᱜᱼᱚ ᱱᱟ ᱠᱟᱹᱱᱩᱱ ᱠᱚ ᱢᱮᱱᱟᱜᱼᱟ, ᱠᱚᱢ ᱥᱮ ᱠᱚᱢ ᱚᱱᱟ ᱟᱹᱛᱩ ᱟᱠᱷᱲᱟ ᱫᱚ ᱚᱱᱟᱜᱮ ᱪᱟᱨᱪᱟᱜ ᱢᱟ, ᱚᱞᱚᱜ ᱯᱟᱲᱦᱟᱣ ᱛᱮᱦᱚᱸ ᱵᱚᱱ ᱠᱮᱴᱮᱡᱚᱜ ᱢᱟ᱾ ᱟᱨ ᱡᱟᱦᱟᱸ ᱪᱮ ᱟᱵᱚ ᱯᱨᱚᱥᱟᱥᱚᱱᱤᱠ ᱵᱤᱵᱷᱟᱜᱽ ᱨᱮᱱ ᱡᱟᱦᱟᱸ ᱛᱤᱱᱟᱹᱜ ᱢᱮᱱᱟᱜ ᱠᱚ, ᱵᱤᱰᱤᱳ ᱠᱚ, ᱥᱤᱳ ᱠᱚ, ᱩᱱᱠᱩ ᱥᱟᱶ ᱦᱚᱸ ᱨᱚᱯᱚᱲ ᱫᱟᱲᱮᱭᱟᱜ ᱢᱟᱵᱚᱱ᱾ ᱟᱨ ᱟᱵᱚᱣᱟᱜ ᱡᱟᱦᱟᱸ ᱛᱤᱱᱟᱹᱜ ᱦᱚᱠ ᱠᱟᱱᱟ, ᱟᱨ ᱱᱚᱰᱮ ᱫᱚ ᱚᱱᱟ ᱠᱚᱵᱚᱱ ᱟᱹᱜᱩᱭ ᱢᱟ᱾ ᱟᱹᱞᱤᱧ ᱡᱟᱦᱟᱸ ᱛᱮ ᱚᱱᱠᱟ ᱛᱮᱞᱤᱧ ᱧᱮᱞ ᱠᱮᱜᱼᱟ, ᱡᱟᱦᱟᱸ ᱛᱤᱱᱟᱹᱜ ᱯᱚᱧᱪᱟᱭᱮᱛ ᱨᱮᱱᱟᱜ ᱯᱷᱚᱸᱰ ᱯᱩᱭᱥᱟᱹ ᱠᱚᱦᱚᱸ ᱜᱚᱴᱟ ᱜᱮ ᱦᱟᱱᱛᱮ ᱛᱟᱨᱟᱞ ᱵᱟᱥᱟᱞ ᱛᱮ ᱠᱷᱚᱨᱪᱚ ᱪᱟᱵᱟ ᱟᱠᱟᱜᱼᱟ ᱠᱚ᱾ ᱛᱚ ᱱᱚᱣᱟ ᱤᱫᱤ ᱠᱟᱛᱮ ᱟᱵᱚ ᱩᱱᱟᱹᱜ ᱡᱟᱱᱠᱟᱨᱤ ᱵᱟᱹᱱᱩᱜ ᱟᱱᱟ, ᱢᱮᱱᱟᱜ ᱜᱮᱭᱟ, ᱠᱤᱱᱛᱩ ᱵᱮᱠᱛᱤᱜᱚᱛᱚ ᱞᱮᱠᱟ ᱵᱚᱱ ᱩᱭᱦᱟᱹᱨ ᱟᱠᱟᱫᱼᱟ, ᱟᱯᱟᱱ ᱟᱹᱯᱤᱱ ᱱᱤᱡᱮ ᱱᱤᱡᱮᱨ ᱞᱟᱡ ᱟᱹᱥᱩᱞᱚᱜ ᱞᱮᱠᱟ, ᱴᱚᱞᱟ ᱞᱟᱦᱟᱜ ᱞᱮᱠᱟᱱ ᱟᱨ ᱴᱚᱞᱟ ᱠᱮᱴᱮᱡᱚᱜ ᱞᱟᱹᱜᱤᱫ ᱞᱮᱠᱟ ᱛᱮᱫᱚ ᱵᱟᱝ ᱩᱭᱦᱟᱹᱨ ᱟᱠᱟᱱᱟ᱾ ᱛᱚ ᱱᱚᱜᱼᱚ ᱱᱟ ᱠᱚ ᱟᱵᱚ ᱠᱮᱴᱮᱡ ᱞᱟᱹᱠᱛᱤ ᱠᱟᱱᱟ᱾ ᱟᱫᱚ ᱚᱱᱟ ᱛᱮᱞᱤᱧ ᱢᱮᱱᱟ, ᱠᱚᱢ ᱥᱮ ᱠᱚᱢ ᱥᱟᱝᱵᱤᱫᱷᱟᱱᱤᱠ ᱤᱫᱤ ᱠᱟᱛᱮ ᱫᱚ ᱥᱚᱢᱚᱭ ᱞᱟᱜᱟᱜᱼᱟ, ᱟᱨ ᱢᱤᱫ ᱫᱤᱱ ᱠᱚᱯᱮ ᱪᱟᱨᱪᱟ ᱠᱷᱟᱱ ᱤᱱᱟᱹ ᱦᱤᱞᱳᱜ ᱞᱤᱧ ᱦᱤᱡᱩᱜᱼᱟ᱾ ᱟᱨ ᱢᱤᱫᱴᱟᱝ ᱥᱚᱝᱵᱤᱫᱷᱟᱱ ᱵᱳᱭ ᱢᱟᱲᱟᱝ ᱫᱷᱟᱣ ᱞᱤᱧ ᱦᱮᱡ ᱞᱮᱱᱟ, ᱠᱤᱨᱤᱧ ᱟᱠᱟᱱᱟ? ᱵᱟᱝ ᱠᱤᱨᱤᱧ ᱟᱠᱟᱱᱟ᱾ ᱟᱹᱰᱤ ᱫᱩᱠ ᱨᱮᱱᱟᱜ ᱠᱟᱛᱷᱟ᱾ ᱟᱨ ᱚᱸᱰᱮ ᱜᱮ ᱢᱟᱹᱡᱷᱤ ᱠᱚᱣᱟᱜ ᱫᱟᱲᱮ ᱢᱮᱱᱟᱜᱼᱟ᱾ ᱩᱱᱠᱩ ᱥᱩᱱᱫᱚᱨᱜᱚᱲ ᱥᱮᱫ ᱨᱮ ᱩᱨᱟᱣ ᱠᱚ ᱪᱮᱫ ᱞᱮᱠᱟ ᱠᱚ ᱛᱟᱯᱟᱢ ᱠᱟᱱᱟ ᱡᱚᱞ ᱡᱚᱝᱜᱚᱞ ᱚᱛ ᱦᱟᱥᱟ ᱞᱟᱹᱜᱤᱫ᱾ ᱮᱱᱟ ᱨᱮ ᱜᱚᱢᱠᱮ ᱛᱤᱠᱤᱱ ᱠᱤᱱ ᱞᱟᱹᱭ ᱟᱠᱟᱫᱼᱟ, ᱮᱭᱟᱭ ᱜᱚᱴᱟᱝ ᱪᱮ ᱤᱨᱟᱹᱞ ᱜᱚᱴᱟᱝ ᱯᱷᱮᱠᱴᱨᱤ ᱵᱟᱹᱭᱥᱟᱹᱣᱟ᱾ ᱮᱱᱠᱷᱟᱱ ᱚᱠᱟ ᱥᱮᱫ ᱮᱢ ᱫᱟᱹᱲᱟ? ᱟᱨ ᱚᱱᱟ ᱫᱚ ᱟᱵᱚ ᱫᱚ ᱢᱟᱨᱠᱚᱨ ᱡᱩᱱ ᱨᱮ ᱢᱮᱱᱟᱜ ᱵᱚᱱᱟ, ᱴᱟᱨᱜᱮᱴ ᱡᱩᱱ ᱨᱮ ᱢᱮᱱᱟᱜ ᱵᱚᱱᱟ, ᱟᱹᱰᱤ ᱫᱩᱠ ᱨᱮ, ᱤᱭᱟᱹ ᱨᱮᱫᱚ ᱵᱟᱝᱟ᱾ ᱛᱚ ᱱᱚᱜᱼᱚ ᱱᱟ ᱠᱚ ᱟᱵᱚ ᱠᱟᱹᱢᱤ ᱞᱟᱹᱠᱛᱤ ᱠᱟᱱᱟ᱾ ᱪᱮᱫ ᱪᱮᱫ? ᱟᱵᱚ ᱡᱟᱦᱟᱸ ᱵᱚᱱ ᱥᱚᱢᱚᱥᱥᱟᱜ ᱠᱟᱱᱟ, ᱵᱷᱤᱞᱮᱡᱽ ᱯᱷᱚᱱᱰ ᱵᱚᱱ ᱠᱮᱴᱮᱡᱟ, ᱠᱚᱞᱮᱠᱴᱚᱨ ᱵᱤᱰᱤᱳ ᱥᱟᱶ ᱨᱚᱯᱚᱲ ᱞᱟᱹᱜᱤᱫ ᱟᱵᱚᱨᱮᱱ ᱜᱤᱫᱽᱨᱟᱹ ᱠᱚᱵᱚᱱ ᱪᱮᱫ ᱠᱚᱣᱟ, ᱱᱚᱜᱼᱚ ᱱᱟ ᱠᱚᱵᱚᱱ ᱠᱟᱹᱢᱤᱭᱟ ᱟᱵᱚ᱾ ᱮᱱ ᱮᱱᱟᱝ ᱟᱵᱚ ᱥᱚᱢᱟᱡᱽ ᱠᱮᱴᱮᱡᱚᱜᱼᱟ᱾ ᱟᱨ ᱟᱵᱚᱣᱟᱜ ᱡᱟᱦᱟᱸ ᱛᱤᱱᱟᱹᱜ ᱦᱚᱠ ᱢᱮᱱᱟᱜᱼᱟ, ᱟᱵᱚ ᱢᱚᱱᱮ ᱠᱚᱨᱚ ᱱᱚᱣᱟ ᱜᱟᱱ ᱞᱟᱹᱜᱤᱫ ᱠᱚᱞᱮᱠᱴᱚᱨ, ᱢᱚᱱᱮ ᱠᱚᱨᱚ ᱠᱚᱞᱮᱠᱴᱚᱨ ᱚᱯᱷᱤᱥ ᱨᱮ ᱛᱤᱱᱟᱹᱜ ᱟᱵᱚᱣᱟᱜ ᱵᱷᱟᱜᱽ ᱢᱮᱱᱟᱜᱼᱟ, ᱵᱞᱚᱠ ᱨᱮ ᱛᱤᱱᱟᱹᱜ ᱵᱷᱟᱜᱽ ᱢᱮᱱᱟᱜᱼᱟ, ᱯᱚᱧᱪᱟᱭᱮᱛ ᱚᱯᱷᱤᱥ ᱨᱮ ᱵᱷᱟᱜᱽ ᱢᱮᱱᱟᱜᱼᱟ, ᱚᱱᱟ ᱠᱚ ᱟᱵᱚ ᱟᱹᱛᱩ ᱟᱠᱷᱲᱟ ᱨᱮ ᱪᱟᱨᱪᱟᱜ ᱢᱟ᱾ ᱛᱮᱦᱮᱧ ᱚᱱᱟ ᱜᱨᱟᱢ ᱥᱚᱵᱷᱟ, ᱚᱸᱰᱮ ᱫᱚᱠᱚ ᱜᱩᱲᱢᱟᱲ ᱪᱟᱵᱟ ᱟᱠᱟᱫ ᱵᱚᱱᱟ᱾ ᱯᱚᱧᱪᱟᱭᱮᱛ ᱟᱹᱛᱩ ᱨᱮᱫᱚ ᱠᱚ ᱯᱚᱞᱤ ᱥᱚᱵᱷᱟ ᱠᱟᱫᱟ, ᱯᱚᱧᱪᱟᱭᱮᱛ ᱨᱮᱫᱚ ᱠᱚ ᱜᱨᱟᱢ ᱥᱚᱵᱷᱟ ᱠᱟᱫᱟ, ᱟᱨ ᱚᱱᱠᱟᱛᱮ ᱡᱚᱛᱚ ᱠᱚ ᱪᱟᱵᱟ ᱠᱟᱫᱟ᱾ ᱟᱨ ᱟᱵᱚ ᱟᱹᱛᱩ ᱫᱚ ᱵᱟᱭ ᱥᱮᱴᱮᱨᱚᱜ ᱠᱟᱱᱟ᱾ ᱛᱚ ᱱᱚᱜᱼᱚ ᱱᱟ ᱜᱮ ᱟᱵᱚ ᱯᱟᱨᱚᱢᱯᱚᱨᱤᱠ ᱜᱨᱟᱢ ᱥᱚᱵᱷᱟ ᱢᱟᱹᱡᱷᱤ ᱟᱠᱷᱲᱟ ᱦᱟᱜ ᱜᱮᱵᱚᱱ ᱠᱮᱴᱮᱡ ᱞᱮᱠᱷᱟᱱ ᱥᱚᱢᱟᱡᱽ ᱞᱟᱦᱟᱜᱼᱟ᱾ ᱟᱨ ᱱᱮᱥ ᱡᱟᱦᱟᱸ ᱜᱮ ᱫᱚᱥᱚᱢ ᱯᱞᱟᱥ ᱴᱩ ᱠᱚᱠᱚ ᱮᱢᱟ, ᱚᱠᱚᱭ ᱜᱤᱫᱽᱨᱟᱹ ᱠᱚ ᱡᱩᱫᱤ ᱠᱚ ᱢᱮᱱᱟ ᱡᱮ ᱚᱞᱚᱜ ᱠᱟᱱᱟᱞᱮ, ᱢᱟᱱᱮ ᱪᱮᱫ ᱞᱮᱠᱟ ᱨᱮᱠᱚ ᱚᱞᱚᱜᱼᱟ ᱩᱱᱠᱩ ᱠᱚ, ᱡᱚᱛᱚ ᱦᱚᱲ ᱨᱮᱱ ᱟᱭᱳᱼᱵᱟᱵᱟ ᱠᱚ, ᱯᱮᱲᱟ ᱫᱚ ᱛᱟᱵᱚᱱ 10 ᱚᱲᱟᱜ ᱜᱟᱱ ᱫᱚ ᱯᱮᱲᱟ ᱢᱮᱱᱟᱜ ᱠᱚᱣᱟ ᱪᱮ ᱵᱟᱹᱱᱩᱜ ᱠᱚᱣᱟ? ᱡᱚᱛᱚ ᱚᱲᱟᱜ ᱨᱮᱱ ᱜᱮ ᱢᱮᱱᱟᱜ ᱠᱚᱣᱟ ᱪᱮ ᱵᱟᱝᱟ? ᱢᱮᱱᱟᱜ ᱠᱚᱣᱟ? ᱢᱮᱱᱟᱜ ᱠᱚᱣᱟ ᱪᱮ? ᱢᱮᱱᱟᱜ ᱠᱚᱣᱟ᱾ ᱜᱤᱫᱽᱨᱟᱹ ᱯᱤᱫᱽᱨᱟᱹ ᱠᱚ ᱡᱩᱫᱤ ᱵᱟᱯᱮ ᱯᱟᱲᱦᱟᱣ ᱦᱚᱪᱚ, ᱢᱟᱱᱮ ᱠᱚᱢ ᱥᱮ ᱠᱚᱢ ᱡᱩᱫᱤ ᱯᱩᱭᱥᱟᱹ ᱠᱚ ᱵᱟᱝ ᱦᱩᱭᱩᱜ ᱠᱟᱱᱟ ᱦᱟᱭᱟᱨ ᱮᱡᱩᱠᱮᱥᱚᱱ ᱚᱞᱚᱜ ᱯᱟᱲᱦᱟᱣ ᱞᱟᱹᱜᱤᱫ ᱠᱚ, ᱯᱮᱲᱟ ᱠᱚ ᱩᱱ ᱡᱚᱦᱚᱜ ᱢᱮᱛᱟ ᱠᱚᱢᱟ, ᱜᱚᱲᱚ ᱦᱚᱪᱚ ᱠᱚᱢᱟ, ᱠᱚᱢ ᱥᱮ ᱠᱚᱢ 1000 ᱴᱟᱠᱟ ᱫᱚᱠᱚ ᱜᱚᱲᱚ ᱫᱟᱲᱮᱭᱟᱜ ᱜᱮᱭᱟ᱾ ᱜᱚᱲᱚ ᱫᱟᱲᱮᱭᱟᱜᱼᱟ ᱪᱮ ᱠᱚ ᱵᱟᱝᱟ? ᱮᱱᱛᱮ ᱨᱮᱦᱚᱸ ᱡᱚᱛᱚ ᱚᱲᱟᱜ ᱨᱮᱱ ᱜᱤᱫᱽᱨᱟᱹ ᱠᱚ ᱚᱞᱚᱜ ᱢᱟ, ᱟᱨ ᱡᱚᱠᱷᱚᱱ ᱥᱠᱩᱞ ᱠᱷᱚᱱ ᱠᱚ ᱦᱤᱡᱩᱜᱼᱟ, ᱟᱵᱚᱣᱟᱜ ᱠᱟᱹᱢᱤ ᱨᱮ ᱡᱟᱦᱟᱸ ᱜᱮ ᱵᱟᱹᱫᱽ ᱦᱩᱭᱮᱱ, ᱵᱟᱹᱫᱽ ᱦᱚᱸ ᱤᱫᱤᱭᱮᱢ, ᱱᱚᱝᱠᱟᱛᱮ ᱞᱟᱹᱭᱟᱭ ᱢᱮ, ᱱᱚᱣᱟ ᱫᱚ ᱟᱵᱚᱣᱟᱜ ᱥᱤᱢᱟᱹ ᱠᱟᱱᱟ᱾ ᱟᱨ ᱡᱟᱦᱟᱸ ᱛᱮ ᱰᱩᱝᱨᱤ ᱠᱚ ᱢᱮᱱᱟᱜᱼᱟ, ᱚᱱᱟ ᱠᱚᱦᱚᱸ ᱞᱟᱹᱭ ᱟᱠᱚ ᱞᱟᱹᱠᱛᱤ ᱠᱟᱱᱟ᱾ ᱟᱨ ᱡᱟᱦᱟᱸ ᱛᱤᱱᱟᱹᱜ ᱱᱚᱣᱟ ᱜᱚᱥᱟᱬᱮ ᱠᱚ ᱢᱮᱱᱟᱜᱼᱟ, ᱜᱚᱥᱟᱬᱮ, ᱜᱚᱴ ᱴᱟᱺᱰᱤ, ᱡᱟᱦᱮᱨ ᱜᱟᱲ, ᱚᱱᱟ ᱠᱚᱦᱚᱸ ᱵᱚ ᱞᱟᱹᱭ ᱟᱠᱚᱣᱟ᱾ ᱥᱟᱶᱛᱮ ᱡᱟᱦᱟᱸ ᱛᱤᱱᱟᱹᱜ ᱠᱟᱹᱴᱤᱡ ᱠᱟᱹᱴᱤᱡ ᱜᱤᱫᱽᱨᱟᱹ ᱠᱚᱦᱚᱸ ᱥᱟᱞ ᱨᱮ ᱢᱟᱹᱡᱷᱤ ᱵᱟᱵᱟ ᱟᱨ ᱢᱟᱹᱡᱷᱤ ᱟᱭᱳ ᱠᱚᱫᱚ ᱠᱚᱢ ᱥᱮ ᱠᱚᱢ ᱪᱟᱸᱫᱚ ᱨᱮ ᱢᱤᱫ ᱫᱷᱟᱣ ᱫᱚᱵᱚᱱ ᱢᱤᱴᱤᱝᱟ᱾ ᱱᱤᱭᱟᱹ ᱱᱟᱦᱟᱜ ᱜᱨᱤᱥᱚᱢᱚ ᱪᱷᱩᱴᱤ ᱦᱤᱡᱩᱜ ᱠᱟᱱᱟ, ᱥᱤᱛᱩᱝ ᱫᱤᱱ ᱨᱮ ᱡᱟᱦᱟᱱᱟᱜ ᱦᱩᱭᱩᱜ ᱠᱟᱱᱟ ᱨᱚᱡᱚ ᱜᱷᱮᱸᱴ ᱵᱚᱸᱜᱟ ᱨᱮ, ᱩᱱ ᱡᱚᱦᱚᱜ ᱫᱚ ᱢᱟᱹᱡᱷᱤ ᱦᱟᱲᱟᱢ, ᱢᱟᱹᱡᱷᱤ ᱟᱭᱳ, ᱱᱟᱭᱠᱮ ᱵᱟᱵᱟ, ᱱᱟᱭᱠᱮ, ᱡᱚᱜᱽ ᱢᱟᱹᱡᱷᱤ ᱢᱤᱫ ᱯᱟᱱᱛᱮ ᱛᱮ ᱫᱩᱲᱩᱵ ᱠᱟᱛᱮ ᱡᱚᱛᱚ ᱩᱱᱠᱩ ᱜᱤᱫᱽᱨᱟᱹ ᱠᱚᱵᱚᱱ ᱡᱚᱦᱟᱨ ᱦᱚᱪᱚ ᱠᱚᱣᱟ ᱟᱨ ᱵᱚᱱ ᱞᱟᱹᱭ ᱟᱠᱚᱣᱟ, ᱱᱩᱜᱼᱩ ᱱᱩᱠᱩ ᱟᱵᱚᱨᱮᱱ ᱢᱩᱛᱩᱞ ᱠᱷᱩᱱᱴᱤ ᱠᱟᱱᱟ᱾ ᱟᱨ ᱢᱟᱹᱡᱷᱤ ᱵᱟᱵᱟ ᱠᱚᱦᱚᱸ ᱟᱨ ᱱᱟᱭᱠᱮ ᱵᱟᱵᱟ ᱠᱚᱦᱚᱸ ᱢᱟᱹᱡᱷᱤᱭᱟᱜ ᱢᱟᱹᱱ ᱞᱮᱠᱟ ᱜᱮ ᱛᱟᱦᱮᱱ ᱫᱚᱨᱠᱟᱨ ᱠᱟᱱᱟ᱾ ᱟᱨ ᱟᱵᱚᱨᱮᱱ ᱢᱟᱹᱡᱷᱤ ᱵᱟᱵᱟ ᱠᱚᱫᱚ ᱨᱚᱵᱚᱨ ᱥᱴᱟᱢᱯ ᱠᱚ ᱵᱮᱱᱟᱜ ᱠᱟᱱᱟ, ᱛᱟᱹᱨᱩᱵ ᱪᱷᱟᱯ ᱵᱟᱞᱟ ᱠᱟᱱᱟ ᱠᱚ᱾ ᱢᱟᱹᱡᱷᱤ, ᱯᱟᱨᱟᱱᱤᱠ, ᱱᱟᱭᱠᱮ, ᱡᱚᱜᱽ ᱢᱟᱹᱡᱷᱤ, ᱜᱚᱰᱮᱛ, ᱚᱱᱟ ᱯᱩᱱᱭᱟᱹ ᱛᱟᱹᱨᱩᱵ ᱟᱠᱚ ᱞᱮᱴᱚᱨ ᱯᱮᱰ ᱨᱮᱠᱚ ᱵᱮᱵᱚᱦᱟᱨ ᱫᱟᱲᱮᱭᱟᱜᱼᱟ ᱦᱩᱱᱟᱹᱝ᱾ ᱠᱤᱱᱛᱩ ᱟᱵᱚᱨᱮᱱ ᱢᱟᱹᱡᱷᱤ ᱠᱚ ᱪᱮᱫ ᱞᱮᱠᱟ ᱵᱚᱱ ᱵᱮᱱᱟᱜ ᱠᱟᱱᱟ? ᱚᱠᱚᱭ ᱫᱩᱸᱫᱷᱟᱹ ᱫᱩᱸᱫᱷᱟᱹ ᱥᱚᱨᱯᱚᱧᱪ ᱮ ᱢᱮᱛᱟᱫ ᱢᱮ, ᱚᱱᱟ ᱛᱮᱦᱚᱸᱢ ᱢᱟᱱᱟᱣ ᱠᱟᱱᱟ᱾ ᱚᱠᱚᱭ ᱢᱤᱫᱴᱟᱝ ᱛᱷᱚᱝᱜᱽᱞᱚ ᱛᱷᱚᱝᱜᱽᱞᱚ ᱣᱟᱨᱰ ᱢᱮᱢᱵᱚᱨ ᱠᱤᱝᱵᱟ ᱢᱤᱫᱴᱟᱝ ᱵᱤᱰᱤᱳ ᱛᱟᱹᱱᱤᱡ, ᱵᱤᱰᱤᱳ ᱚᱯᱷᱤᱥ ᱠᱷᱚᱱ ᱢᱤᱫᱴᱟᱝ ᱦᱮᱡ ᱟᱠᱟᱱᱟ, ᱩᱱᱤᱭᱟᱜ ᱠᱟᱛᱷᱟ ᱦᱚᱸᱢ ᱢᱟᱱᱟᱣᱮᱫ ᱜᱮᱭᱟ᱾ ᱟᱨᱮ ᱵᱷᱟᱹᱭ, ᱟᱢ ᱫᱚ ᱢᱟᱹᱡᱷᱤ ᱠᱟᱱᱟ, ᱡᱩᱜᱽ ᱡᱟᱯᱟᱜ ᱠᱷᱚᱱ ᱢᱮᱱᱟᱢᱟ, ᱟᱢᱟᱜ ᱫᱚ ᱩᱱᱟᱹᱜ ᱢᱟᱨᱟᱝ ᱟᱹᱨᱤᱪᱟᱹᱞᱤ ᱢᱮᱱᱟᱜᱼᱟ᱾ ᱮᱱᱠᱷᱟᱱ ᱚᱱᱟ ᱵᱟᱰᱟᱭ ᱠᱟᱱᱟ, ᱱᱚᱣᱟ ᱫᱚ ᱯᱷᱤᱯᱛᱷ ᱥᱤᱰᱩᱞ ᱮᱨᱤᱭᱟ ᱠᱟᱱᱟ, ᱱᱚᱣᱟ ᱫᱚ ᱯᱚᱧᱪᱚᱢ ᱚᱱᱩᱥᱩᱪᱤ ᱚᱧᱪᱚᱞ ᱠᱟᱱᱟ᱾ ᱟᱯᱮ ᱯᱩᱭᱥᱟᱹ ᱨᱮᱱᱟᱜ ᱫᱚ ᱚᱵᱷᱟᱵᱽ ᱵᱟᱹᱱᱩᱜᱼᱟ ᱦᱩᱱᱟᱹᱝ᱾ ᱟᱞᱮ ᱟᱱᱫᱚᱯᱩᱨ ᱵᱞᱚᱠ ᱫᱚ ᱮᱥᱥᱤ ᱵᱞᱚᱠ ᱠᱟᱱᱟ, ᱯᱚᱧᱪᱚᱢ ᱚᱱᱩᱥᱩᱪᱤ ᱚᱧᱪᱚᱞ ᱫᱚᱞᱮ ᱵᱟᱝ ᱠᱟᱱᱟ᱾ ᱩᱱᱟᱹᱜ ᱠᱮᱴᱮᱡ ᱱᱚᱰᱮ ᱯᱩᱭᱥᱟᱹ ᱴᱟᱠᱟ ᱢᱮᱱᱟᱜᱼᱟ᱾ ᱢᱟᱹᱡᱷᱤ ᱵᱟᱵᱟ ᱠᱚ ᱚᱱᱟᱛᱤᱧ ᱢᱮᱱᱟ, ᱟᱨ ᱢᱚᱬᱮ ᱦᱚᱲ ᱠᱚ ᱢᱟᱹᱡᱷᱤ ᱟᱠᱷᱲᱟ, ᱢᱟᱹᱡᱷᱤ ᱟᱠᱷᱲᱟ ᱫᱚᱠᱚ ᱢᱮᱛᱟᱜᱼᱟ ᱜᱨᱟᱢ ᱥᱚᱵᱷᱟ, ᱡᱟᱦᱟᱸ ᱥᱩᱯᱨᱤᱢ ᱠᱳᱨᱴ ᱮ ᱢᱮᱱ ᱟᱠᱟᱫ ᱞᱳᱠ ᱥᱚᱵᱷᱟ ᱱᱟ ᱵᱤᱫᱷᱟᱱ ᱥᱚᱵᱷᱟ, ᱥᱚᱵᱥᱮ ᱩᱪᱤ ᱜᱨᱟᱢ ᱥᱚᱵᱷᱟ᱾ ᱩᱱᱟᱹᱜ ᱠᱮᱴᱮᱡᱟ᱾ ᱟᱨ ᱚᱱᱟᱛᱮ ᱚᱠᱚᱭ ᱢᱟᱹᱡᱷᱤ ᱵᱟᱵᱟ ᱠᱚ ᱡᱟᱦᱟᱸ ᱛᱮ ᱢᱚᱬᱮ ᱦᱚᱲ ᱠᱚᱦᱚᱸ, ᱚᱠᱚᱭ ᱣᱟᱨᱰ ᱢᱮᱢᱵᱚᱨ ᱵᱚᱭᱦᱟ ᱠᱤᱝᱵᱟ ᱚᱠᱚᱭ ᱥᱚᱨᱯᱚᱧᱪᱟᱜ ᱦᱚᱸ ᱟᱹᱛᱷᱟᱹᱲᱤ ᱠᱟᱛᱷᱟ ᱨᱮ ᱵᱟᱝ ᱥᱟᱭᱤᱱ ᱠᱟᱛᱮ, ᱵᱟᱝ ᱥᱚᱦᱚᱢᱚᱛ ᱠᱟᱛᱮ ᱵᱮᱥᱟᱜ ᱫᱚ ᱥᱚᱢᱚᱨᱛᱷᱚᱱ ᱞᱟᱹᱠᱛᱤ ᱜᱮᱭᱟ᱾ ᱟᱨ ᱱᱚᱰᱮ ᱦᱚᱸ ᱯᱩᱭᱞᱩ ᱟᱹᱛᱩ ᱟᱠᱷᱲᱟ ᱨᱮ ᱪᱟᱨᱪᱟ ᱫᱚᱨᱠᱟᱨ, ᱚᱠᱚᱭ ᱪᱮᱫ ᱠᱟᱹᱢᱤ ᱠᱟᱱᱟ ᱪᱮᱫ ᱵᱟᱝᱟ, ᱚᱱᱟ ᱠᱚᱫᱚ ᱪᱟᱨᱪᱟ ᱞᱟᱹᱠᱛᱤ ᱠᱟᱱᱟ ᱪᱮ ᱵᱟᱝ ᱠᱟᱱᱟ? ᱟᱨ ᱢᱟᱹᱡᱷᱤ ᱵᱟᱵᱟ ᱠᱚᱦᱚᱸ ᱠᱚᱢ ᱥᱮ ᱠᱚᱢ ᱩᱱᱟᱹᱜ ᱢᱟᱨᱟᱝ ᱯᱚᱫᱚᱵᱤ ᱠᱟᱱᱟ, ᱟᱹᱛᱩ ᱫᱤᱥᱚᱢ ᱛᱮᱸᱜᱮᱱ ᱟᱠᱟᱱᱟ, ᱟᱨ ᱚᱸᱰᱮ ᱡᱚᱛᱚ ᱦᱚᱲ ᱢᱟᱹᱡᱷᱤ ᱟᱠᱷᱲᱟ ᱨᱮᱦᱚᱸ ᱡᱟᱦᱟᱸ ᱛᱤᱱᱟᱹᱜ ᱭᱩᱛᱷ ᱠᱚᱦᱚᱸ, ᱠᱚᱲᱟ ᱜᱤᱫᱽᱨᱟᱹ ᱠᱩᱲᱤ ᱜᱤᱫᱽᱨᱟᱹ ᱠᱚᱦᱚᱸ ᱱᱚᱰᱮ ᱥᱚᱦᱚᱡᱳᱜᱽ ᱦᱩᱭᱩᱜ ᱞᱟᱹᱠᱛᱤ ᱠᱟᱱᱟ, ᱢᱟᱹᱡᱷᱤ ᱟᱠᱷᱲᱟ ᱠᱮᱴᱮᱡ ᱞᱟᱹᱠᱛᱤ ᱠᱟᱱᱟ᱾ ᱛᱚ ᱱᱚᱜᱼᱚ ᱱᱟ ᱠᱚ ᱟᱹᱰᱤ ᱡᱟᱹᱨᱩᱲ ᱠᱟᱱᱟ᱾ ᱟᱨ ᱱᱚᱣᱟ ᱠᱚ ᱡᱚᱠᱷᱚᱱ ᱚᱱᱟ ᱥᱚᱝᱵᱤᱫᱷᱟᱱ ᱴᱚᱯᱤᱠ ᱠᱚ ᱟᱨ ᱢᱤᱫ ᱫᱤᱱ ᱯᱮ ᱪᱟᱨᱪᱟᱭᱟ, ᱟᱹᱞᱤᱧ ᱥᱟᱶ ᱡᱳᱜᱟᱡᱳᱜᱽ ᱯᱮ, ᱟᱹᱞᱤᱧ ᱞᱤᱧ ᱦᱤᱡᱩᱜᱼᱟ ᱟᱨ ᱱᱚᱣᱟ ᱤᱫᱤ ᱠᱟᱛᱮ ᱵᱚᱱ ᱪᱟᱨᱪᱟᱭᱟ᱾ ᱪᱮᱫᱟᱜ ᱥᱮ ᱵᱟᱠᱷᱟᱱ ᱱᱮᱛᱟᱨ ᱚᱱᱟ ᱵᱚᱞ ᱮᱱᱮᱡ, ᱡᱟᱛᱨᱟ ᱵᱚᱞ ᱮᱱᱮᱡ, ᱱᱚᱣᱟ ᱠᱚᱫᱚ ᱵᱟᱹᱜᱤ ᱞᱟᱹᱠᱛᱤ ᱠᱟᱱᱟ, ᱵᱟᱹᱜᱤ ᱩᱛᱟᱹᱨ ᱞᱟᱹᱠᱛᱤ ᱠᱟᱱᱟ᱾ ᱦᱚᱲᱢᱚ ᱞᱟᱹᱜᱤᱫ ᱵᱮᱥ ᱯᱷᱤᱴᱱᱮᱥ ᱞᱟᱹᱜᱤᱫ ᱫᱚ ᱮᱱᱮᱡ ᱫᱚ ᱞᱟᱹᱠᱛᱤ ᱜᱮᱭᱟ, ᱠᱤᱱᱛᱩ ᱚᱱᱟ ᱡᱮ ᱴᱤᱭᱟᱹᱞ ᱴᱟᱯᱟᱞ ᱜᱚᱴᱟ ᱦᱟᱸᱰᱮ ᱱᱟᱰᱮ ᱵᱚᱱ ᱮᱱᱮᱡᱟ, ᱚᱱᱟ ᱫᱚ ᱠᱟᱹᱴᱤᱡ ᱜᱟᱹᱞᱛᱤ ᱜᱮ ᱵᱩᱡᱷᱟᱹᱜ ᱠᱟᱱᱟ᱾ ᱪᱟᱹᱠᱨᱤ ᱧᱟᱢᱚᱜ, ᱠᱚᱲᱟ ᱜᱤᱫᱽᱨᱟᱹ ᱦᱩᱭᱮᱱ, ᱠᱩᱲᱤ ᱜᱤᱫᱽᱨᱟᱹ ᱦᱩᱭᱮᱱ, ᱚᱱᱟ ᱞᱟᱹᱜᱤᱫ ᱫᱚ ᱯᱚᱲᱤᱭᱟ ᱵᱮᱱᱟᱣ ᱢᱮ, ᱪᱚᱞᱚ ᱯᱩᱞᱤᱥ ᱵᱷᱚᱨᱛᱤ ᱦᱩᱭᱩᱜ ᱠᱟᱱᱟ, ᱚᱸᱰᱮ ᱪᱟᱞᱟᱜ ᱢᱮ᱾ ᱟᱨ ᱡᱟᱦᱟᱸᱭ ᱵᱟᱝ ᱠᱚ ᱟᱹᱛᱩ ᱫᱤᱥᱚᱢ ᱨᱮᱠᱚ ᱛᱟᱦᱮᱸᱭᱮᱱᱟ, ᱵᱟᱠᱷᱟᱱ ᱩᱢᱮᱨ ᱠᱚᱦᱚᱸ ᱪᱟᱞᱟᱣᱮᱱᱟ, ᱪᱚᱞᱚ ᱵᱟᱹᱫᱽ ᱵᱟᱹᱭᱦᱟᱹᱲ ᱢᱮᱱᱟᱜᱼᱟ, ᱱᱚᱰᱮ ᱠᱷᱟᱴᱟᱜ ᱢᱮ, ᱚᱸᱰᱮ ᱠᱷᱚᱱ ᱦᱚᱸ ᱯᱩᱭᱥᱟᱹ ᱠᱟᱢᱟᱜ ᱜᱮᱭᱟ᱾ ᱛᱚ ᱱᱚᱜᱼᱚ ᱱᱚᱣᱟ ᱠᱚ ᱠᱟᱹᱢᱤ ᱞᱟᱹᱠᱛᱤ ᱠᱟᱱᱟ᱾ ᱛᱚ ᱤᱱᱟᱹᱜ ᱜᱮᱞᱤᱧ ᱢᱮᱱᱟ᱾ ᱟᱫᱚ ᱢᱩᱪᱟᱹᱫ ᱨᱮ ᱱᱤᱱᱟᱹᱜ ᱜᱮ ᱵᱟᱲᱟᱭ ᱥᱟᱱᱟᱭᱮᱫ ᱞᱤᱧᱟ, ᱛᱮᱦᱮᱧ ᱠᱷᱚᱱ ᱟᱯᱮ ᱴᱷᱮᱱ ᱠᱷᱚᱱ ᱠᱟᱹᱴᱤᱡ ᱞᱤᱧ ᱠᱷᱚᱵᱚᱨ ᱞᱤᱧ ᱤᱫᱤ ᱛᱚᱨᱟᱭᱟ᱾ ᱛᱮᱦᱮᱧ ᱠᱷᱚᱱ ᱟᱨ ᱯᱮ ᱫᱩᱲᱩᱵᱼᱟ ᱪᱮ ᱵᱟᱝᱟ, ᱢᱟ ᱞᱟᱹᱭ ᱯᱮ᱾ ᱫᱩᱲᱩᱵᱼᱟ ᱛᱚᱵᱮ ᱢᱟᱹᱦᱱᱟᱹ ᱨᱮ ᱢᱤᱫ ᱫᱷᱟᱣ ᱫᱩᱲᱩᱵ ᱦᱩᱭᱩᱜᱼᱟ? ᱢᱟᱹᱡᱷᱤ ᱵᱟᱵᱟ ᱡᱩᱫᱤ ᱢᱮᱱ ᱠᱮᱜᱼᱟ ᱵᱟᱭ, ᱮᱱᱠᱷᱟᱱ ᱵᱟᱯᱮ ᱫᱩᱲᱩᱵᱼᱟ? ᱢᱟᱹᱡᱷᱤ ᱟᱭᱳ ᱢᱮᱱᱟᱭᱟ ᱪᱮ ᱵᱟᱝᱟ? ᱢᱮᱱᱟᱜ ᱠᱤᱱᱟ ᱪᱮ ᱵᱟᱝᱟ? ᱢᱟᱹᱡᱷᱤ ᱟᱭᱳ ᱢᱮᱱᱟᱜ ᱠᱤᱱᱟ ᱪᱮ ᱵᱟᱝᱟ? ᱟᱨ ᱡᱚᱜᱽ ᱵᱟᱵᱟ ᱢᱮᱱᱟᱭᱟ ᱪᱮ ᱵᱟᱝᱟ? ᱡᱚᱜᱽ ᱵᱟᱵᱟ, ᱟᱹᱵᱤᱱᱟᱜ ᱫᱟᱭᱤᱛᱛᱚ ᱠᱟᱱᱟ ᱟᱹᱛᱩ ᱞᱟᱦᱟᱜ ᱞᱟᱹᱜᱤᱫ᱾ ᱢᱟᱹᱦᱱᱟᱹ ᱨᱮ ᱢᱤᱫ ᱫᱷᱟᱣ ᱦᱚᱦᱚ ᱟᱠᱚ ᱵᱤᱱ᱾ ᱟᱨ ᱪᱮᱫ ᱞᱮᱠᱟᱨᱮ ᱟᱹᱛᱩ ᱵᱚᱱ, ᱢᱟᱱᱮ, ᱯᱩᱭᱥᱟᱹ ᱴᱟᱠᱟ ᱛᱮ ᱠᱮᱴᱮᱡᱚᱜ ᱢᱟ, ᱟᱨ ᱟᱵᱚᱨᱮᱱ ᱜᱤᱫᱽᱨᱟᱹ ᱠᱚᱫᱚ ᱚᱞᱚᱜ ᱯᱟᱲᱦᱟᱣ ᱠᱚ ᱠᱮᱴᱮᱡᱚᱜ ᱢᱟ, ᱡᱮ ᱟᱵᱚ ᱚᱞ ᱪᱤᱠᱤ ᱛᱮᱵᱚᱱ ᱚᱞᱚᱜᱼᱟ, ᱟᱨ ᱩᱲᱤᱭᱟ ᱛᱮᱦᱚᱸ ᱵᱚᱱ ᱚᱞᱚᱜᱼᱟ, ᱦᱤᱱᱫᱤ ᱛᱮᱦᱚᱸ ᱵᱚᱱ ᱚᱞᱚᱜᱼᱟ᱾ ᱚᱥᱩᱵᱤᱫᱷᱟ ᱫᱚ ᱪᱮᱫ ᱦᱚᱸ ᱵᱟᱝ ᱠᱟᱱᱟ᱾ ᱟᱨ ᱡᱟᱦᱟᱸ ᱛᱤᱱᱟᱹᱜ ᱜᱮ ᱵᱷᱮᱠᱮᱱᱥᱤ ᱠᱚ ᱚᱰᱚᱠᱚᱜ ᱠᱟᱱᱟ, ᱪᱟᱹᱠᱨᱤ ᱠᱚ ᱵᱟᱹᱠᱨᱤ ᱠᱚ ᱡᱟᱦᱟᱱᱟᱜ ᱜᱮ, ᱚᱱᱟ ᱫᱚ ᱟᱹᱛᱩ ᱨᱮᱱᱟᱜ ᱱᱚᱣᱟ ᱜᱚᱥᱟᱬᱮ ᱥᱩᱨ ᱨᱮ ᱢᱤᱫᱴᱟᱝ ᱵᱞᱟᱠ ᱵᱳᱨᱰ ᱞᱮᱠᱟᱱᱟᱜ ᱵᱮᱱᱟᱣ ᱠᱟᱜ ᱯᱮ, ᱚᱸᱰᱮ ᱜᱮ ᱞᱟᱴᱷᱟ ᱚᱰᱚᱠ ᱠᱟᱜ ᱯᱮ᱾ ᱢᱤᱫᱴᱟᱝ ᱪᱤᱨᱠᱩᱴᱤ ᱞᱟᱴᱷᱟ ᱠᱟᱜ ᱯᱮ, ᱡᱟᱦᱟᱸ ᱞᱮᱠᱟ ᱮᱴᱟᱜ ᱴᱚᱞᱟ ᱨᱮᱱᱟᱜ ᱚᱱᱟ ᱥᱤᱨᱯᱟᱹ ᱥᱚᱲᱮ ᱠᱚ ᱵᱮᱱᱚᱨ ᱠᱚ ᱟᱠᱟ ᱠᱟᱜ ᱠᱟᱱᱟ, ᱚᱱᱠᱟ ᱜᱮ ᱟᱠᱟ ᱠᱟᱜ ᱫᱚᱨᱠᱟᱨ ᱪᱮ ᱵᱟᱝᱟ? ᱠᱚᱢ ᱥᱮ ᱠᱚᱢ ᱢᱤᱫᱴᱟᱝ ᱫᱟᱜ ᱞᱩ ᱜᱷᱟᱴ ᱥᱟᱢᱱᱟ ᱨᱮ ᱪᱮᱫ ᱪᱮᱫ ᱠᱚ ᱫᱚᱥᱚᱢ ᱯᱟᱥ ᱪᱟᱹᱠᱨᱤ ᱪᱮᱫ ᱚᱰᱚᱠᱚᱜ ᱠᱟᱱᱟ, ᱟᱨ ᱪᱮᱫ ᱪᱮᱫ ᱟᱭᱳ ᱦᱚᱲ ᱞᱟᱹᱜᱤᱫ ᱪᱮᱫ ᱡᱳᱡᱚᱱᱟ ᱠᱚ ᱚᱰᱚᱠᱚᱜ ᱠᱟᱱᱟ, ᱱᱚᱣᱟ ᱠᱚᱫᱚ ᱚᱱᱟ ᱫᱟᱜ ᱞᱩ ᱜᱷᱟᱴ ᱟᱨ ᱢᱟᱹᱡᱷᱤ ᱟᱠᱷᱲᱟ ᱟᱨ ᱡᱟᱦᱟᱸ ᱨᱮ ᱦᱚᱲ ᱠᱚ ᱥᱟᱸᱜᱮ ᱵᱚᱱ ᱫᱩᱲᱩᱵ, ᱚᱱᱟ ᱠᱚ ᱱᱚᱣᱟ ᱪᱟᱨᱪᱟᱜ ᱞᱟᱹᱠᱛᱤ ᱠᱟᱱᱟ᱾ ᱮᱱ ᱮᱱᱟᱝ ᱥᱚᱢᱟᱡᱽ ᱫᱚ ᱞᱟᱦᱟᱜᱼᱟ᱾ ᱛᱚ ᱱᱚᱜᱼᱚ ᱱᱟ ᱠᱚ ᱫᱩᱲᱩᱵ ᱟᱛᱚ ᱯᱮ ᱢᱟᱹᱦᱱᱟᱹ ᱢᱟᱹᱦᱱᱟᱹ ᱢᱟᱹᱡᱷᱤ ᱵᱟᱵᱟ ᱴᱷᱮᱱ ᱠᱷᱚᱱ ᱟᱨ ᱵᱟᱠᱷᱟᱱ ᱱᱚᱰᱮ ᱠᱷᱚᱱ ᱠᱷᱚᱵᱚᱨ ᱱᱟᱦᱟᱜ ᱞᱤᱧ ᱦᱟᱛᱟᱣ ᱜᱮᱭᱟ᱾ ᱵᱟᱠᱷᱟᱱ ᱟᱨ ᱢᱤᱫ ᱥᱮᱨᱢᱟ ᱯᱚᱨᱮ ᱯᱮ ᱫᱩᱲᱩᱵ ᱠᱷᱟᱱ ᱟᱨ ᱥᱚᱢᱟᱡᱽ ᱫᱚ ᱮᱱᱟ ᱡᱟᱦᱟᱸ ᱛᱤᱱᱟᱹᱜ ᱠᱟᱛᱷᱟ ᱠᱚ ᱞᱟᱹᱭ ᱠᱮᱜᱼᱟ, ᱚᱱᱟ ᱫᱚ ᱱᱚᱰᱮ ᱯᱟᱹᱴᱭᱟᱹ ᱨᱮᱜᱮ ᱡᱚᱛᱚ ᱱᱚᱰᱮ ᱜᱮ ᱞᱟᱴᱷᱟ ᱪᱟᱵᱟᱜᱼᱟ ᱟᱨ ᱱᱚᱛᱮ ᱪᱮᱫ ᱦᱚᱸ ᱵᱟᱭ ᱰᱮᱵᱷᱞᱚᱯᱚᱜᱼᱟ᱾